ᱡᱚᱛᱚ ᱠᱚᱜᱮ ᱡᱚᱦᱟᱨ᱾ ᱛᱮᱦᱮᱧ ᱫᱚ ᱨᱩᱢ ᱪᱮᱫ ᱞᱮᱠᱟ ᱠᱚ ᱥᱟᱯᱷᱟᱭᱟ, ᱵᱮᱰ ᱪᱮᱫ ᱞᱮᱠᱟ ᱠᱚ ᱢᱮᱠᱤᱝᱟ, ᱚᱱᱟ ᱧᱮᱞ ᱦᱚᱪᱚ ᱵᱚᱱᱟ᱾ ᱱᱚᱜᱼᱚᱭ ᱱᱤᱛ ᱠᱤᱱ ᱟᱴᱮᱫ ᱮᱫ ᱠᱟᱱ, ᱱᱚᱣᱟ ᱫᱚ ᱤᱭᱟᱹ ᱠᱟᱱᱟ, ᱵᱮᱰᱥᱤᱴ ᱠᱟᱱᱟ᱾ ᱯᱨᱚᱛᱷᱚᱢ ᱵᱮᱰᱥᱤᱴ ᱟᱴᱮᱫ ᱦᱩᱭᱩᱜ ᱠᱟᱱᱟ᱾ ᱱᱩᱠᱤᱱ ᱫᱚ ᱱᱚᱣᱟ ᱟᱞᱮ ᱮᱨᱤᱭᱟ 83 ᱨᱮᱱ ᱢᱟᱨᱮ ᱩᱛᱟᱹᱨ ᱦᱟᱣᱩᱥ ᱠᱤᱯᱤᱝ ᱥᱴᱟᱯ ᱠᱟᱱᱟ ᱠᱤᱱ᱾ ᱥᱮᱞᱟᱨᱤ ᱦᱚᱸ ᱵᱟᱱᱟ ᱦᱚᱲᱟᱜ ᱰᱷᱮᱨ ᱜᱮᱛᱟ ᱠᱤᱱᱟ᱾ ᱢᱤᱫ ᱦᱚᱲᱟᱜ 17,000 ᱠᱟᱱᱟ, ᱢᱤᱫ ᱦᱚᱲᱟᱜ 16,000 ᱠᱟᱱᱟ᱾ ᱛᱚ ᱱᱚᱣᱟ 2 ᱵᱚᱪᱷᱚᱨ ᱠᱳᱵᱷᱤᱰ ᱤᱭᱟᱹᱛᱮ ᱵᱚᱱᱫᱚᱭᱮᱱᱛᱮ ᱥᱮᱞᱟᱨᱤ ᱮᱜᱽᱨᱤᱢᱮᱱᱴ ᱵᱟᱝ ᱦᱩᱭ ᱠᱟᱱ ᱛᱟᱹᱠᱤᱱᱟ᱾ ᱯᱟᱥᱮᱡ 20 ᱯᱞᱟᱥ ᱦᱩᱭ ᱠᱚᱜ ᱛᱟᱹᱠᱤᱱᱟ ᱱᱤᱛ ᱛᱮ᱾ ᱟᱹᱰᱤ ᱢᱟᱨᱮ ᱮᱠᱥᱯᱤᱨᱤᱭᱮᱱᱥ ᱠᱟᱹᱢᱤ ᱦᱚᱲ ᱠᱟᱱᱟ ᱠᱤᱱ᱾ ᱟᱨ ᱪᱮᱫ ᱞᱮᱠᱟᱱ ᱠᱟᱹᱢᱤ ᱦᱚᱲ ᱠᱤᱱ ᱦᱩᱭᱱᱟ, ᱡᱟᱵ ᱠᱤᱱ ᱦᱮᱡ ᱠᱟᱱᱟ ᱚᱲᱟᱜ ᱪᱟᱞᱟᱜ ᱨᱮᱭᱟᱜ ᱦᱚᱸ ᱵᱟᱹᱠᱤᱱ ᱨᱚᱲ ᱵᱟᱲᱟ ᱞᱮᱫᱟ᱾ ᱞᱚᱠᱰᱟᱣᱩᱱ ᱮᱱᱟ 2 ᱵᱚᱪᱷᱚᱨ, ᱱᱚᱰᱮ ᱜᱮᱠᱤᱱ ᱛᱟᱦᱮᱸᱭᱮᱱᱟ᱾ ᱵᱮᱰ ᱠᱚᱵᱷᱟᱨ ᱠᱟᱱᱟ᱾ ᱟᱫᱚ ᱟᱵᱚ ᱥᱟᱱᱛᱟᱲ ᱫᱚ ᱪᱮᱫ ᱠᱚ ᱢᱮᱛᱟᱜᱼᱟ, ᱚᱱᱟ ᱫᱚ ᱚᱦᱚᱧ ᱢᱮᱱ ᱞᱮᱭᱟ, ᱢᱮᱱᱠᱷᱟᱱ ᱟᱞᱮ ᱱᱚᱰᱮ ᱫᱚ ᱰᱩᱭᱮᱴ ᱠᱚᱵᱷᱟᱨ ᱞᱮ ᱢᱮᱛᱟᱜᱼᱟ᱾ ᱛᱚ ᱯᱷᱟᱥᱴ ᱵᱮᱰᱥᱤᱴ ᱦᱟᱸᱜ ᱠᱤᱱ ᱟᱴᱮᱫ ᱠᱮᱫᱟ, ᱥᱮᱠᱮᱱᱰ ᱫᱚ ᱰᱩᱭᱮᱴ ᱠᱚᱵᱷᱟᱨ᱾ ᱚᱱᱞᱟᱭᱤᱱ᱾ ᱚᱱᱞᱟᱭᱤᱱ᱾ ᱚᱱᱮ ᱚᱱᱠᱟ ᱦᱟᱱᱛᱮ ᱠᱷᱚᱱ ᱠᱤᱱ ᱵᱷᱚᱨᱟᱣ ᱟᱹᱜᱩ ᱠᱮᱫᱟ, ᱛᱚ ᱛᱟᱭᱱᱚᱢ ᱥᱮᱫ ᱦᱚᱸᱠᱤᱱ ᱵᱷᱚᱨᱟᱣ ᱮᱫᱟ, ᱠᱤᱱ ᱵᱟᱱᱟ ᱦᱚᱲ ᱜᱮ ᱯᱟᱱᱛᱮ ᱠᱟᱛᱮ᱾ ᱟᱨ ᱱᱤᱛᱚᱜ ᱟᱞᱮ ᱱᱚᱰᱮ ᱠᱚᱢᱯᱟᱞᱥᱟᱨᱤ ᱢᱟᱥᱠ ᱦᱚᱨᱚᱜ ᱜᱮ ᱡᱟᱹᱨᱩᱲᱟ᱾ ᱟᱫᱚ ᱩᱱᱤ ᱫᱚ ᱥᱤᱱᱤᱭᱟᱨ ᱜᱮᱛᱟᱭ ᱪᱮᱫ, ᱟᱭᱟᱜ ᱢᱟᱹᱨᱡᱤ ᱞᱮᱠᱟ ᱩᱱᱤ ᱜᱷᱟᱱᱮ ᱦᱚᱨᱚᱜ ᱫᱟ, ᱜᱷᱟᱱᱮ ᱵᱟᱝ᱾ ᱢᱚᱪᱟ ᱜᱚᱨᱚᱢ ᱠᱟᱱᱛᱮ ᱵᱟᱹᱧ ᱦᱚᱨᱚᱜ ᱫᱟ᱾ ᱟᱨ ᱦᱚᱸᱜᱼᱚᱭ ᱱᱤᱛ ᱠᱤᱱ ᱞᱟᱜᱟᱜ ᱠᱟᱱ, ᱱᱚᱣᱟ ᱫᱚ ᱵᱮᱰ ᱠᱚᱵᱷᱟᱨ ᱠᱚ ᱢᱮᱛᱟᱜᱼᱟ᱾ ᱛᱚ ᱚᱱᱟ ᱯᱷᱟᱥᱴ ᱠᱤᱱ ᱟᱴᱮᱫ ᱠᱮᱫᱟ ᱵᱮᱰᱥᱤᱴ, ᱤᱱᱟᱹ ᱛᱟᱭᱱᱚᱢ ᱰᱩᱭᱮᱴ ᱠᱚᱵᱷᱟᱨ, ᱤᱱᱟᱹ ᱛᱟᱭᱱᱚᱢ ᱱᱤᱛ ᱠᱤᱱ ᱞᱟᱜᱟᱜ ᱠᱟᱱ, ᱱᱚᱣᱟ ᱫᱚ ᱵᱮᱰ ᱠᱚᱵᱷᱟᱨ ᱠᱟᱱᱟ᱾ ᱱᱤᱛ ᱠᱤᱱ ᱞᱟᱜᱟᱣ ᱮᱫᱟ, ᱚᱱᱟ ᱫᱚ ᱤᱭᱟᱹ ᱠᱟᱱᱟ, ᱯᱤᱞᱩ ᱠᱟᱱᱟ᱾ ᱟᱵᱚ ᱪᱮᱫ ᱞᱮᱠᱟ ᱠᱚ ᱢᱮᱱ ᱠᱮᱭᱟ, ᱵᱟᱹᱞᱤᱥ, ᱵᱟᱹᱞᱤᱥ ᱠᱟᱱᱟ ᱚᱱᱟ ᱫᱚ᱾ ᱟᱨ ᱠᱚᱵᱷᱟᱨ ᱫᱚ ᱞᱟᱦᱟ ᱨᱮᱠᱤᱱ ᱪᱮᱧᱡᱽ ᱠᱟᱫᱟ ᱵᱚᱞᱮ, ᱵᱟᱝ ᱫᱚᱠᱤᱱ ᱮᱲᱮᱭᱮᱫᱤᱧ ᱠᱟᱱᱟ, ᱚᱱᱟ ᱫᱚ ᱵᱟᱹᱧ ᱵᱟᱲᱟᱭᱟ᱾ ᱚᱱᱟ ᱤᱭᱟᱹ ᱪᱮᱛᱟᱱ ᱨᱮᱫᱚ ᱱᱚᱜᱼᱚᱭ ᱠᱤᱱ ᱞᱟᱜᱟᱣᱮᱫ ᱠᱟᱱ, ᱚᱱᱮ ᱞᱟᱦᱟ ᱥᱮᱫ, ᱚᱱᱟ ᱵᱚᱦᱚᱜ ᱥᱮᱫ ᱨᱮ, ᱚᱱᱟ ᱫᱚ ᱠᱚᱭᱥᱚᱱ ᱠᱚ ᱢᱮᱛᱟᱜᱼᱟ᱾ ᱟᱨ ᱢᱤᱫᱴᱮᱡ ᱠᱚᱭᱥᱚᱱ, ᱢᱤᱫᱴᱮᱡ ᱫᱚ ᱞᱟᱹᱴᱩᱣᱟᱜ ᱠᱟᱱᱟ, ᱱᱚᱣᱟᱴᱟᱜ ᱫᱚ ᱠᱟᱹᱴᱤᱡᱟᱜ ᱠᱟᱱᱟ᱾ ᱟᱨ ᱚᱱᱟ ᱛᱟᱭᱱᱚᱢ ᱥᱮᱫ ᱨᱮᱠᱤᱱ ᱟᱴᱮᱫ ᱠᱟᱜᱼᱟ, ᱱᱚᱣᱟ ᱫᱚ ᱨᱟᱱᱟᱨ ᱠᱟᱱᱟ᱾ ᱛᱚ ᱱᱚᱣᱟ ᱫᱚᱠᱤᱱ ᱥᱟᱹᱛ ᱠᱮᱫᱟ᱾ ᱛᱚᱵᱮ ᱢᱤᱫ ᱫᱚ ᱛᱷᱚᱲᱟ ᱜᱟᱱ ᱱᱚᱣᱟ ᱨᱩᱢ ᱤᱧ ᱧᱮᱞ ᱦᱚᱪᱚ ᱵᱚᱱᱟ᱾ ᱛᱚ ᱦᱚᱸᱜᱼᱚᱭ ᱱᱚᱣᱟ ᱫᱚ ᱨᱩᱢ ᱵᱚᱞᱚᱜ ᱰᱟᱦᱟᱨ ᱠᱟᱱᱟ, ᱱᱚᱜᱼᱚᱭ ᱯᱮ ᱧᱮᱞᱮᱫ ᱠᱟᱱ ᱱᱚᱣᱟ ᱫᱚ᱾ ᱟᱨ ᱚᱱᱟ ᱫᱚ ᱨᱤᱥᱮᱯᱥᱚᱱ ᱥᱮᱫ ᱪᱟᱞᱟᱜ ᱰᱟᱦᱟᱨ ᱠᱟᱱᱟ᱾ ᱛᱚ ᱱᱩᱠᱤᱱ ᱟᱴᱮᱫ ᱥᱟᱹᱛ ᱠᱟᱛᱮ ᱚᱱᱟ ᱫᱩᱣᱟᱹᱨ ᱴᱷᱮᱡ ᱢᱮᱱᱟᱜ ᱠᱤᱱᱟ᱾ ᱦᱟᱸᱜ ᱨᱩᱢ ᱤᱧ ᱧᱮᱞ ᱦᱚᱪᱚᱭᱮᱫ ᱵᱚᱱᱟ ᱱᱤᱛ ᱫᱚ᱾ ᱟᱹᱰᱤ ᱟᱹᱰᱤ ᱵᱮᱥ ᱨᱩᱢ ᱠᱟᱱᱟ, ᱱᱚᱣᱟ ᱩᱰᱮᱱ ᱨᱩᱢ ᱠᱟᱱᱟ᱾ ᱡᱚᱛᱚ ᱚᱱᱟ ᱥᱟᱭᱤᱰ ᱨᱮ ᱱᱚᱣᱟ ᱵᱚᱱ ᱧᱮᱞᱮᱫ ᱠᱟᱱ ᱫᱚ ᱮᱠᱮᱱ ᱩᱰ ᱨᱮᱭᱟᱜ ᱜᱮ ᱠᱟᱱᱟ, ᱢᱚᱛᱞᱚᱵ ᱠᱟᱴ ᱨᱮᱭᱟᱜ ᱠᱟᱱᱟ᱾ ᱚᱸᱰᱮ ᱠᱮᱴᱮᱞ ᱢᱮᱱᱟᱜᱼᱟ, ᱪᱟᱭ ᱠᱚᱯᱷᱤ ᱡᱚᱛᱚ ᱠᱚ ᱫᱚᱦᱚᱭᱮᱫᱟ᱾ ᱴᱤᱵᱷᱤ ᱠᱚ ᱢᱮᱱᱟᱜᱼᱟ, ᱮᱥᱤ ᱠᱚ ᱢᱮᱱᱟᱜᱼᱟ᱾ ᱟᱨ ᱚᱱᱟ ᱫᱚ ᱵᱟᱛᱷᱨᱩᱢ ᱠᱟᱱᱟ, ᱣᱟᱥᱨᱩᱢ ᱵᱚᱱ ᱢᱮᱛᱟᱜ ᱠᱟᱱ᱾ ᱩᱱᱠᱤᱱ ᱫᱚ ᱠᱷᱟᱹᱞᱤ ᱠᱤᱱ ᱟᱴᱮᱫ ᱥᱟᱹᱛ ᱦᱚᱴᱚ ᱠᱟᱫᱟ ᱟᱨ ᱠᱤᱱ ᱵᱟᱹᱜᱤᱭᱟᱫᱟ, ᱟᱨᱦᱚᱸ ᱮᱴᱟᱜ ᱨᱩᱢ ᱠᱤᱱ ᱪᱟᱞᱟᱣ ᱮᱱᱟ᱾ ᱛᱚ ᱱᱩᱠᱩ ᱠᱚᱫᱚ ᱠᱚ ᱯᱷᱤᱱᱤᱥᱤᱝ ᱤᱫᱤᱭ ᱫᱟᱠᱚ᱾ ᱯᱷᱟᱥᱴ ᱦᱟᱸᱜ ᱚᱱᱟ ᱫᱚ ᱰᱨᱟᱭ ᱢᱚᱯ ᱠᱮᱫᱟ᱾ ᱱᱤᱛᱚᱜ ᱫᱚ ᱢᱚᱯ ᱮ ᱢᱟᱨᱟᱣ ᱫᱟ, ᱵᱷᱤᱛᱨᱤ ᱵᱟᱛᱷᱨᱩᱢ ᱛᱷᱚᱲᱟᱭ ᱢᱚᱯ ᱥᱟᱯᱷᱟ ᱧᱚᱜ ᱠᱟᱜ ᱠᱟᱱᱟ᱾ ᱚᱱᱠᱟ ᱱᱚᱣᱟ ᱫᱚ ᱥᱟᱹᱛ ᱩᱛᱟᱹᱨ ᱠᱟᱛᱮ, ᱥᱟᱹᱛ ᱩᱛᱟᱹᱨ ᱠᱟᱛᱮ ᱢᱤᱫ ᱫᱚᱢ ᱢᱚᱯ ᱠᱚ ᱢᱟᱨᱟᱣ ᱠᱟᱛᱮ ᱩᱰᱩᱝ ᱥᱮᱱᱚᱜ ᱦᱩᱭᱩᱜ ᱠᱟᱱᱟ ᱨᱩᱢ ᱠᱚ ᱠᱷᱚᱱ᱾ ᱛᱚ ᱱᱚᱰᱮ ᱴᱟᱣᱮᱞ ᱠᱚ ᱫᱚᱦᱚᱭ ᱡᱟᱹᱨᱩᱲᱟ, ᱟᱫᱚ ᱵᱟᱠᱚ ᱫᱚᱦᱚ ᱠᱟᱫᱟ ᱱᱩᱠᱩ, ᱵᱟᱝ ᱫᱚ ᱪᱮᱫ ᱤᱭᱟᱹᱛᱮ ᱵᱟᱝ ᱫᱚᱠᱚ ᱦᱤᱲᱤᱧ ᱠᱮᱫ ᱠᱚᱣᱟ᱾ ᱳ, ᱴᱟᱣᱮᱞ ᱞᱟᱜᱟᱣ ᱵᱟᱠᱚ ᱦᱤᱲᱤᱧ ᱠᱟᱫᱟ, ᱱᱤᱭᱟᱹ ᱵᱟᱭ ᱞᱟᱜᱟᱣ ᱟᱠᱟᱫ ᱛᱟᱦᱮᱱᱟ᱾ ᱟᱫᱚ ᱱᱚᱜᱼᱚᱭ ᱱᱤᱛᱮ ᱟᱹᱜᱩ ᱠᱮᱫᱟ ᱴᱟᱣᱮᱞ ᱫᱚᱦᱚᱭ ᱞᱟᱹᱜᱤᱫ᱾ ᱟᱨ ᱱᱚᱰᱮ ᱫᱟᱜ ᱮ ᱵᱳᱛᱚᱞ ᱮ ᱫᱚᱦᱚᱭᱮᱫᱟ ᱢᱤᱫ ᱦᱚᱲ ᱫᱚ᱾ ᱟᱨ ᱱᱤᱭᱟᱹ ᱵᱷᱤᱛᱨᱤ ᱨᱮ ᱴᱟᱣᱮᱞ ᱮ ᱫᱚᱦᱚ ᱠᱟᱜ ᱠᱟᱱᱟ, ᱚᱱᱟ ᱫᱚ ᱵᱟᱛᱷ ᱴᱟᱣᱮᱞ ᱠᱚ ᱢᱮᱛᱟᱜᱼᱟ᱾ ᱱᱩᱭ ᱫᱚ ᱨᱩᱢ ᱯᱷᱞᱳᱨ ᱨᱮ ᱢᱚᱯ ᱥᱟᱯᱷᱟ ᱧᱚᱜ ᱠᱟᱱᱟ, ᱱᱩᱭ ᱫᱚ ᱞᱟᱥᱴ ᱢᱚᱯ ᱠᱟᱱᱟ, ᱱᱩᱭ ᱢᱚᱯ ᱠᱟᱛᱮ ᱩᱰᱩᱠ ᱩᱛᱟᱹᱨᱚᱜᱼᱟ᱾ ᱟᱨ ᱚᱱᱮ ᱧᱮᱞ ᱧᱟᱢᱚᱜ ᱠᱟᱱ ᱚᱱᱟ ᱫᱚ ᱠᱟᱵᱟᱰ ᱠᱟᱱᱟ, ᱚᱸᱰᱮ ᱮᱠᱥᱴᱨᱟ ᱯᱤᱞᱳ ᱵᱞᱮᱝᱠᱮᱴ ᱠᱚ ᱫᱚᱦᱚ ᱵᱟᱲᱟ ᱠᱟᱜᱼᱟ᱾ ᱚᱸᱰᱮ ᱫᱚ ᱱᱚᱛᱮ ᱵᱮᱝᱜᱟᱞᱳᱨ ᱨᱮ ᱟᱹᱰᱤ ᱡᱟᱹᱥᱛᱤ ᱟᱪᱠᱟ ᱢᱟᱪᱠᱟᱭ ᱫᱟᱜᱽ ᱜᱮᱭᱟ, ᱚᱱᱟᱛᱮ ᱪᱷᱟᱛᱟᱨ ᱠᱚ ᱡᱚᱛᱚ ᱠᱚ ᱫᱚᱦᱚ ᱠᱟᱫᱟ᱾ ᱚᱱᱮ ᱵᱚᱱ ᱧᱮᱞᱮᱫ ᱠᱟᱱ ᱚᱱᱟ ᱫᱚ ᱠᱟᱵᱟᱰ ᱠᱟᱱᱟ᱾ ᱦᱟᱱᱮ ᱯᱤᱞᱳ ᱠᱚ, ᱯᱤᱞᱳ ᱟᱨ ᱵᱞᱮᱝᱠᱮᱴ ᱞᱮ ᱫᱚᱦᱚ ᱠᱟᱫᱟ, ᱚᱱᱟ ᱫᱚ ᱮᱠᱥᱴᱨᱟ ᱠᱟᱱᱟ᱾ ᱥᱚᱢᱚᱭ ᱨᱮ ᱜᱮᱥ ᱠᱚ ᱮᱠᱥᱴᱨᱟ ᱦᱚᱸ ᱞᱟᱜᱟᱣ ᱠᱚ ᱜᱮᱭᱟ, ᱚᱱᱟᱛᱮ ᱞᱟᱦᱟ ᱨᱮᱞᱮ ᱨᱮᱰᱤ ᱠᱟᱜ ᱠᱟᱱᱟ ᱚᱱᱟ ᱠᱚ᱾